ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱵᱤᱥᱮᱥ ᱨᱮᱛᱮᱫ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱡᱤᱣᱤᱫ ᱛᱟᱦᱮᱱ ᱞᱟᱹᱜᱤᱫ ᱦᱚᱭ ᱟᱨ ᱫᱟᱜ ᱞᱮᱠᱟᱜᱮ ᱡᱚᱢᱟᱜ ᱦᱚᱸ ᱮᱠᱟᱞ ᱜᱮ ᱞᱟᱹᱠᱛᱤᱭᱟ᱾ ᱚᱱᱟᱛᱮ ᱡᱚᱢᱟᱜ ᱨᱮᱱᱟᱜ ᱡᱚᱜᱟᱣ ᱡᱚᱛᱚᱱ ᱮᱠᱟᱞ ᱜᱮ ᱡᱟᱹᱨᱩᱲᱟᱱ ᱜᱮᱭᱟ᱾ ᱡᱚᱢᱟᱜ ᱡᱚᱜᱟᱣ ᱡᱚᱛᱚᱱ ᱨᱮᱱᱟᱜ ᱞᱟᱹᱠᱛᱤ ᱟᱹᱭᱠᱟᱹᱣ ᱠᱟᱛᱮ 2018 ᱥᱟᱹᱦᱤᱛ ᱨᱮᱱᱟᱜ ᱡᱩᱱ 7 ᱢᱟᱹᱦᱤᱛ ᱦᱤᱞᱚᱜ ᱡᱮᱜᱮᱛᱟᱹᱨᱤ ᱡᱚᱢᱟᱜ ᱡᱚᱜᱟᱣ ᱡᱚᱛᱚᱱ ᱢᱟᱦᱟ ᱢᱮᱱᱛᱮ ᱢᱟᱱᱟᱣ ᱞᱟᱹᱜᱤᱫ ᱩᱪᱷᱟᱹᱱ ᱞᱮᱫᱟᱭ ᱤᱭᱩᱱᱟᱭᱴᱮᱰ ᱱᱮᱥᱚᱱᱥ ᱡᱮᱱᱟᱨᱮᱞ ᱮᱥᱮᱢᱵᱞᱤ᱾ ᱦᱚᱲ ᱠᱚ ᱪᱤᱨᱜᱟᱹᱞ ᱞᱟᱹᱜᱤᱫ ᱱᱚᱣᱟ ᱢᱟᱦᱟ ᱟᱹᱦᱤᱵᱟᱹᱦᱤ ᱮᱫᱟᱭ WHO, ᱢᱮᱱᱮᱫ ᱫᱚ ᱡᱮᱜᱮᱛᱟᱹᱨᱤ ᱦᱚᱲᱢᱚ ᱵᱩᱜᱤ ᱡᱩᱛᱟᱹ ᱜᱚᱱᱚᱴᱷᱚᱱ᱾ ᱱᱮᱥᱟᱜ ᱡᱮᱜᱮᱛᱟᱹᱨᱤ ᱡᱚᱢᱟᱜ ᱡᱚᱜᱟᱣ ᱡᱚᱛᱚᱱ ᱢᱟᱦᱟ ᱨᱮᱱᱟᱜ ᱥᱟᱛᱟᱢ ᱫᱚ ᱛᱟᱦᱮᱸ ᱠᱟᱱᱟ Save Food Today for a Healthy Tomorrow, ᱢᱮᱱᱮᱫ ᱫᱚ ᱛᱮᱦᱮᱧ ᱡᱚᱢᱟᱜ ᱵᱚᱱ ᱵᱟᱧᱪᱟᱣᱟ ᱜᱟᱯᱟ ᱨᱮᱱᱟᱜ ᱵᱩᱜᱤ ᱦᱚᱲᱢᱚ ᱞᱟᱹᱜᱤᱫ᱾ ᱡᱮᱜᱮᱛᱟᱹᱨᱤ ᱡᱚᱢᱟᱜ ᱡᱚᱜᱟᱣ ᱡᱚᱛᱚᱱ ᱢᱟᱦᱟ ᱵᱟᱵᱚᱛ ᱥᱟᱢᱮᱞᱟᱭ ᱛᱮ ᱵᱟᱰᱟᱭ ᱞᱟᱹᱜᱤᱫ ᱧᱮᱞᱟᱵᱚᱱ ᱛᱮᱦᱮᱧᱟᱜ ᱱᱚᱣᱟ ᱨᱮᱛᱮᱫ᱾ ᱤᱭᱩᱱᱟᱭᱴᱮᱰ ᱱᱮᱥᱚᱱᱥ ᱦᱚᱛᱮᱛᱮ ᱟᱭᱢᱟ ᱡᱮᱜᱮᱛᱟᱹᱨᱤ ᱢᱟᱦᱟ ᱠᱚ ᱡᱟᱣ ᱥᱮᱨᱢᱟ ᱜᱮ ᱢᱟᱱᱟᱣ ᱵᱟᱛᱟᱣ ᱦᱩᱭ ᱟᱹᱜᱩᱜ ᱠᱟᱱᱟ᱾ ᱚᱱᱟ ᱵᱷᱤᱛᱤᱨ ᱠᱷᱚᱱ ᱣᱟᱨᱞᱰ ᱯᱷᱩᱰ ᱥᱮᱯᱴᱤ ᱰᱮ ᱦᱚᱸ ᱢᱤᱫᱴᱟᱝ ᱠᱟᱱᱟ, ᱡᱟᱦᱟᱸ ᱪᱮ ᱟᱵᱚ ᱛᱮᱫᱚ ᱵᱚ ᱢᱮᱛᱟᱜ ᱠᱟᱱᱟ ᱡᱮᱜᱮᱛᱟᱹᱨᱤ ᱡᱚᱢᱟᱜ ᱡᱚᱜᱟᱣ ᱡᱚᱛᱚᱱ ᱢᱟᱦᱟ᱾ 2018 ᱥᱟᱹᱦᱤᱛ ᱨᱮ ᱤᱭᱩᱱᱟᱭᱴᱮᱰ ᱱᱮᱥᱚᱱᱥ ᱡᱮᱱᱟᱨᱮᱞ ᱮᱥᱮᱢᱵᱞᱤ ᱱᱚᱣᱟ ᱢᱟᱦᱟ ᱢᱟᱱᱟᱣ ᱵᱟᱛᱟᱣ ᱞᱟᱹᱜᱤᱫ ᱴᱷᱟᱹᱣᱠᱟᱹ ᱞᱮᱫᱟᱭ᱾ ᱚᱱᱟ ᱢᱤᱫᱩᱱ ᱨᱮ ᱡᱟᱣ ᱥᱮᱨᱢᱟ ᱜᱮ ᱡᱩᱱ 7 ᱢᱟᱹᱦᱤᱛ ᱨᱮ ᱱᱚᱣᱟ ᱢᱟᱦᱟ ᱢᱟᱱᱟᱣ ᱵᱟᱛᱟᱣ ᱦᱩᱭᱩᱜ ᱨᱮᱱᱟᱜ ᱠᱟᱛᱷᱟ ᱠᱚ ᱜᱚᱴᱟ ᱞᱮᱫᱟ᱾ 2019 ᱥᱟᱹᱦᱤᱛ ᱠᱷᱚᱱ ᱱᱚᱣᱟ ᱢᱟᱦᱟ ᱫᱚ ᱡᱮᱜᱮᱛ ᱡᱟᱠᱟᱛ ᱨᱮ ᱢᱟᱱᱟᱣ ᱵᱟᱛᱟᱣ ᱦᱮᱡ ᱟᱹᱜᱩ ᱟᱠᱟᱱᱟ᱾ ᱤᱭᱩᱱᱟᱭᱴᱮᱰ ᱱᱮᱥᱚᱱᱥ ᱟᱜ ᱣᱟᱨᱞᱰ ᱦᱮᱞᱛᱷ ᱚᱨᱜᱟᱱᱟᱭᱡᱮᱥᱚᱱ ᱟᱨ ᱯᱷᱩᱰ ᱮᱱᱰ ᱮᱜᱽᱨᱤᱠᱟᱞᱪᱟᱨ ᱚᱨᱜᱟᱱᱟᱭᱡᱮᱥᱚᱱ ᱢᱮᱥᱟ ᱠᱟᱛᱮ ᱱᱚᱣᱟ ᱢᱟᱦᱟ ᱢᱟᱱᱟᱣ ᱵᱟᱛᱟᱣ ᱨᱮᱱᱟᱜ ᱫᱟᱹᱭᱵᱷᱟᱨ ᱠᱤᱱ ᱦᱟᱛᱟᱣ ᱟᱠᱟᱫᱟ᱾ ᱡᱚᱢᱟᱜ, ᱚᱲᱟᱜ ᱟᱨ ᱞᱩᱜᱽᱲᱤ ᱫᱚ ᱦᱩᱭᱩᱜ ᱠᱟᱱᱟ ᱢᱩᱬᱩᱛ ᱞᱟᱹᱠᱛᱤᱭᱟᱱᱟᱜ ᱡᱤᱱᱤᱥ᱾ ᱱᱚᱣᱟ ᱠᱚ ᱵᱮᱜᱚᱨ ᱢᱟᱹᱱᱢᱤ ᱦᱚᱯᱚᱱᱟᱜ ᱡᱤᱵᱚᱱ ᱟᱹᱰᱤ ᱢᱩᱥᱠᱤᱞ ᱜᱮᱭᱟ᱾ ᱱᱚᱣᱟ ᱠᱚ ᱵᱷᱤᱛᱤᱨ ᱠᱷᱚᱱ ᱡᱚᱢᱟᱜ ᱟᱹᱰᱤ ᱛᱮᱫ ᱜᱮ ᱞᱟᱹᱠᱛᱤᱭᱟᱱᱟ, ᱪᱮᱠᱟᱛᱮ ᱱᱚᱣᱟ ᱵᱮᱜᱚᱨ ᱢᱟᱹᱱᱢᱤ ᱦᱚᱯᱚᱱ ᱟᱹᱰᱤ ᱠᱚᱢ ᱫᱤᱱ ᱜᱮᱵᱚᱱ ᱵᱟᱧᱪᱟᱣ ᱫᱟᱲᱮᱭᱟᱜᱼᱟ᱾ ᱱᱟᱦᱟᱜ ᱫᱤᱱ ᱨᱮ ᱡᱚᱢᱟᱜ ᱚᱵᱷᱟᱵᱽ ᱟᱨ ᱠᱷᱟᱨᱟᱯ ᱡᱚᱢᱟᱜ ᱠᱷᱟᱹᱛᱤᱨ ᱛᱮ ᱟᱭᱢᱟ ᱦᱚᱲ ᱡᱟᱣ ᱥᱮᱨᱢᱟ ᱜᱮᱠᱚ ᱜᱚᱡ ᱜᱩᱨᱩᱜ ᱠᱟᱱᱟ᱾ ᱱᱚᱣᱟ ᱞᱮᱠᱟᱱ ᱜᱟᱹᱨ ᱢᱩᱦᱤᱢ ᱜᱷᱚᱴᱚᱱ ᱵᱟᱝ ᱦᱩᱭ ᱚᱪᱚᱭ ᱞᱟᱹᱜᱤᱫ ᱛᱮ ᱤᱭᱩᱱᱟᱭᱴᱮᱰ ᱱᱮᱥᱚᱱᱥ ᱡᱮᱜᱮᱛᱟᱹᱨᱤ ᱡᱚᱢᱟᱜ ᱡᱚᱜᱟᱣ ᱡᱚᱛᱚᱱ ᱢᱟᱦᱟ ᱢᱟᱱᱟᱣ ᱵᱟᱛᱟᱣ ᱞᱟᱹᱜᱤᱫ ᱮ ᱩᱨᱟᱹᱞ ᱟᱠᱟᱫᱟ᱾ ᱱᱚᱣᱟ ᱠᱷᱟᱹᱛᱤᱨ ᱛᱮ ᱡᱮᱜᱮᱛ ᱡᱟᱠᱟᱛ ᱨᱤᱱ ᱦᱚᱲ ᱡᱚᱢᱟᱜ ᱫᱩᱜ ᱫᱚᱦᱚ ᱟᱨ ᱱᱟᱯᱟᱭ ᱱᱟᱯᱟᱭ ᱡᱚᱢᱟᱜ ᱡᱚᱢ ᱞᱟᱹᱜᱤᱫ ᱠᱚ ᱪᱤᱨᱜᱟᱹᱞ ᱫᱟᱲᱮᱭᱟᱜᱼᱟ᱾ ᱱᱚᱣᱟ ᱥᱟᱶᱛᱮ ᱚᱠᱟ ᱡᱚᱢᱟᱜ ᱠᱚᱨᱮ ᱠᱷᱚᱱ ᱪᱮᱫ ᱪᱮᱫ ᱵᱮᱢᱟᱨ ᱦᱩᱭ ᱫᱟᱲᱮᱜᱚᱜᱼᱟ, ᱚᱱᱟ ᱵᱟᱨᱮ ᱛᱮᱦᱚᱸ ᱢᱟᱹᱱᱢᱤ ᱦᱚᱯᱚᱱ ᱠᱚ ᱪᱤᱨᱜᱟᱹᱞ ᱫᱟᱲᱮᱭᱟᱜᱼᱟ᱾ ᱡᱚᱢᱟᱜ ᱡᱤᱱᱤᱥ ᱵᱟᱝ ᱱᱚᱥᱴᱚᱭ ᱨᱮᱱᱟᱝ ᱦᱚᱸᱠᱚ ᱪᱤᱱᱛᱟᱹ ᱫᱟᱲᱮᱭᱟᱜᱼᱟ᱾ ᱡᱚᱢᱟᱜ ᱵᱟᱨᱮᱛᱮ ᱪᱤᱨᱜᱟᱹᱞ ᱮᱱ ᱛᱟᱭᱚᱢ ᱜᱮ ᱢᱟᱹᱱᱢᱤ ᱦᱚᱯᱚᱱ ᱠᱚᱣᱟᱜ ᱦᱚᱲᱢᱚ ᱟᱹᱰᱤ ᱵᱷᱟᱹᱜᱤ ᱛᱟᱦᱮᱸ ᱫᱟᱲᱮᱜᱚᱜᱼᱟ᱾ ᱱᱤᱛᱚᱝ ᱥᱟᱱᱟᱢ ᱠᱚ ᱴᱷᱮᱱ ᱱᱮᱦᱚᱨ ᱛᱟᱦᱮᱱ ᱠᱟᱱᱟ, ᱡᱚᱛᱚ ᱦᱚᱲ ᱱᱟᱯᱟᱭ ᱱᱟᱯᱟᱭ ᱡᱚᱢ ᱢᱟ ᱟᱨ ᱡᱚᱢᱟᱜ ᱡᱤᱱᱤᱥ ᱛᱤᱥ ᱦᱚᱸ ᱟᱞᱚ ᱱᱚᱥᱴᱚᱭ ᱨᱮᱱᱟᱝ ᱠᱤᱨᱟᱹ ᱵᱚ ᱦᱟᱛᱟᱣ ᱢᱟ᱾ ᱡᱟᱦᱟᱸᱭ ᱠᱚ ᱱᱚᱣᱟ ᱵᱟᱨᱮᱛᱮ ᱵᱟᱝ ᱠᱚ ᱵᱟᱰᱟᱭᱟ, ᱩᱱᱠᱩ ᱦᱚᱲ ᱦᱚᱸ ᱪᱤᱨᱜᱟᱹᱞ ᱠᱚᱢᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾